ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱯᱟᱦᱴᱟ ᱠᱷᱚᱱ ᱟᱨ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱦᱟᱹᱵᱤᱡ ᱛᱮ ᱡᱟᱦᱟᱸᱭ ᱠᱚ ᱱᱚᱝᱠᱟᱱ ᱜᱟᱞᱢᱟᱨᱟᱣ ᱨᱮ ᱜᱚᱲᱚ ᱥᱚᱯᱚᱦᱚᱫ ᱮᱢ ᱟᱠᱟᱣᱫᱤᱧ ᱟᱨ ᱥᱮ ᱧᱮᱞᱮᱫ ᱠᱟᱱ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱪᱮᱫᱟᱜ ᱥᱮ ᱟᱯᱮ ᱠᱚᱣᱟᱜ ᱜᱚᱲᱚ ᱥᱚᱯᱚᱦᱚᱫ ᱵᱮᱜᱚᱨ ᱫᱚ ᱦᱮᱲᱮᱢ ᱟᱲᱟᱝ ᱛᱟᱲᱟᱢ ᱰᱟᱦᱟᱨ ᱫᱚ ᱠᱷᱟᱴᱚ ᱜᱮᱭᱟ᱾ ᱚᱱᱟ ᱤᱭᱟᱹᱛᱮ ᱡᱟᱦᱟᱸ ᱛᱤᱱᱟᱹᱜ ᱜᱮ ᱡᱟᱦᱟᱸ ᱞᱮᱠᱟ ᱛᱮᱜᱮ ᱜᱚᱲᱚ ᱟᱠᱟᱣᱫᱤᱧ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱮᱦᱮᱧ ᱟᱵᱚ ᱜᱟᱞᱢᱟᱨᱟᱣ ᱞᱟᱹᱜᱤᱫ ᱡᱟᱦᱟᱸ ᱫᱩᱯᱲᱩᱵ ᱦᱩᱭ ᱟᱠᱟᱱᱟ, ᱵᱟᱰᱟᱭ ᱜᱮᱭᱟᱵᱚᱱ, ᱢᱮᱱᱠᱷᱟᱱ ᱟᱹᱰᱤ ᱠᱷᱟᱴᱚ ᱢᱟᱪᱷᱟ ᱛᱮᱵᱚᱱ ᱵᱟᱰᱟᱭᱟ᱾ ᱟᱨ ᱡᱟᱦᱟᱸ ᱛᱤᱱᱟᱹᱜ ᱵᱚᱱ ᱵᱟᱰᱟᱭᱟ, ᱯᱟᱥᱮᱡ ᱠᱷᱟᱱ ᱡᱚᱛᱚ ᱦᱚᱲ ᱴᱷᱮᱱ ᱫᱚ ᱱᱚᱣᱟ ᱨᱮᱭᱟᱜ ᱱᱟᱜᱟᱢ ᱵᱟᱝ ᱥᱮᱴᱮᱨ ᱟᱠᱟᱱᱟ᱾ ᱢᱮᱱᱫᱚ ᱟᱵᱚ ᱵᱚᱱ ᱢᱮᱱ ᱞᱮᱠᱷᱟᱱ ᱦᱩᱞ ᱨᱮᱭᱟᱜ ᱠᱟᱛᱷᱟ, ᱛᱚᱵᱮ ᱠᱷᱟᱱ ᱫᱚ ᱯᱟᱹᱦᱤᱞ ᱨᱮᱜᱮ ᱜᱩᱨᱞᱟᱹᱣ ᱨᱟᱠᱟᱵᱼᱟ 1855-56 ᱥᱟᱞᱨᱮ ᱡᱟᱦᱟᱸ ᱦᱩᱞ ᱦᱩᱭ ᱞᱮᱱ, ᱱᱚᱣᱟ ᱦᱩᱞ ᱤᱫᱤ ᱠᱟᱛᱮᱫ ᱜᱮ ᱟᱵᱚ ᱵᱚᱱ ᱩᱭᱦᱟᱹᱨᱟ ᱥᱮᱵᱚᱱ ᱵᱟᱰᱟᱭ ᱛᱤᱭᱳᱜ ᱫᱟᱲᱮᱭᱟᱜᱼᱟ᱾ ᱢᱮᱱᱠᱷᱟᱱ 1855, ᱛᱚ ᱚᱱᱟ ᱢᱟᱲᱟᱝ ᱨᱮ ᱡᱟᱦᱟᱸ ᱦᱩᱞ ᱦᱩᱭ ᱞᱮᱱ, ᱱᱚᱣᱟ ᱫᱚ ᱟᱹᱰᱤ ᱠᱚᱢ ᱦᱚᱲ ᱵᱚᱱ ᱵᱟᱰᱟᱭ ᱛᱤᱭᱳᱜ ᱠᱟᱫᱟ ᱥᱮ ᱜᱟᱞᱚᱪᱤᱭᱟᱹ ᱠᱚᱦᱚᱸ ᱟᱹᱰᱤ ᱠᱷᱟᱴᱚ ᱛᱮᱠᱚ ᱥᱟᱵ ᱨᱟᱠᱟᱵᱟ᱾ ᱚᱱᱠᱟ ᱞᱮᱠᱟᱜᱮ ᱛᱮᱦᱮᱧ ᱟᱵᱚ ᱵᱚᱱ ᱧᱟᱢ ᱟᱠᱟᱫᱮᱭᱟ ᱨᱩᱯᱫᱷᱚᱱ ᱵᱟᱥᱠᱮ ᱢᱟᱦᱟᱥᱚᱭ ᱦᱚᱸ ᱠᱟᱱᱟᱭ, ᱥᱟᱶ ᱥᱚᱸᱜᱮ ᱛᱮ ᱚᱱᱚᱞᱤᱭᱟᱹ ᱦᱚᱸ ᱠᱟᱱ ᱛᱟᱵᱚᱱᱟᱭ᱾ ᱱᱩᱭ ᱴᱷᱮᱱ ᱠᱷᱚᱱ ᱟᱵᱚ ᱵᱚᱱ ᱵᱟᱰᱟᱭ ᱞᱟᱹᱜᱤᱫ ᱵᱚᱱ ᱠᱩᱨᱩᱢᱩᱴᱩᱭᱟ ᱵᱟᱵᱟ ᱛᱤᱞᱠᱟᱹ ᱢᱟᱹᱡᱷᱤ ᱤᱫᱤ ᱠᱟᱛᱮ᱾ ᱪᱮᱫᱟᱜ ᱥᱮ ᱵᱟᱵᱟ ᱛᱤᱞᱠᱟᱹ ᱢᱟᱹᱡᱷᱤ ᱤᱫᱤ ᱠᱟᱛᱮ ᱪᱚᱨᱪᱟ ᱫᱚ ᱟᱹᱰᱤ ᱠᱚᱢ ᱜᱮᱭᱟ, ᱟᱨ ᱥᱮ ᱢᱮᱱ ᱞᱮᱠᱟᱛᱮ ᱡᱟᱦᱟᱸ ᱞᱮᱠᱟ ᱟᱵᱚ ᱵᱚᱱ ᱵᱟᱰᱟᱭ ᱟᱠᱟᱫ, ᱱᱚᱣᱟ ᱫᱚ ᱮᱠᱟᱞ ᱜᱮ ᱱᱟᱜᱟᱢ ᱵᱟᱹᱱᱩᱜ ᱞᱮᱠᱟᱜᱮ᱾ ᱪᱮᱫᱟᱜ ᱥᱮ ᱡᱟᱦᱟᱸ ᱟᱛᱳ ᱵᱚᱱ ᱧᱩᱢᱮᱫ ᱠᱟᱱ, ᱱᱚᱣᱟ ᱟᱛᱳ ᱨᱮ ᱯᱟᱥᱮᱡ ᱠᱷᱟᱱ ᱱᱤᱛ ᱫᱚ ᱦᱚᱲ ᱦᱚᱯᱚᱱ ᱜᱮ ᱵᱟᱹᱱᱩᱜ ᱠᱚᱣᱟ, ᱱᱚᱝᱠᱟ ᱦᱚᱸ ᱵᱟᱰᱟᱭᱚᱜ ᱠᱟᱱᱟ᱾ ᱢᱮᱱᱠᱷᱟᱱ ᱵᱟᱵᱟ ᱛᱤᱞᱠᱟᱹᱣᱟᱜ ᱪᱮᱫ ᱠᱟᱱᱟ ᱱᱟᱜᱟᱢ? ᱩᱱᱤᱭᱟᱜ ᱱᱚᱣᱟ ᱩᱫᱽᱜᱟᱹᱣ ᱚᱠᱟ ᱠᱷᱚᱱᱮ ᱧᱟᱢ ᱟᱠᱟᱫᱟ? ᱱᱚᱣᱟ ᱠᱚ ᱵᱟᱰᱟᱭ ᱞᱟᱹᱜᱤᱫ ᱜᱮ ᱟᱵᱚ ᱵᱚᱱ ᱧᱟᱢ ᱟᱠᱟᱫᱮᱭᱟ ᱨᱩᱯᱫᱷᱚᱱ ᱵᱟᱥᱠᱮ᱾ ᱦᱮᱲᱮᱢ ᱟᱲᱟᱝ ᱜᱷᱟᱨᱚᱸᱡᱽ ᱨᱮ ᱨᱩᱯᱫᱷᱚᱱ ᱫᱟ, ᱡᱚᱦᱟᱨ ᱜᱮ᱾ ᱡᱚᱦᱟᱨ ᱜᱮ᱾ ᱵᱟᱵᱟ ᱛᱤᱞᱠᱟᱹᱣᱟᱜ ᱡᱟᱱᱟᱢ, ᱜᱤᱫᱽᱨᱟᱹ ᱡᱤᱭᱚᱱ ᱟᱨ ᱥᱮ ᱚᱠᱟ ᱞᱮᱠᱟᱨᱮ ᱱᱩᱱ ᱢᱟᱨᱟᱝ ᱦᱩᱞ ᱨᱮᱱ ᱟᱹᱭᱩᱨᱤᱡ ᱮ ᱛᱟᱦᱮᱸ ᱠᱟᱱᱟ, ᱱᱚᱣᱟ ᱠᱚ ᱚᱠᱟ ᱠᱷᱚᱱ ᱩᱫᱽᱜᱟᱹᱣ ᱮ ᱧᱟᱢ ᱞᱮᱫᱟ ᱟᱨ ᱚᱠᱟ ᱠᱚ ᱴᱚᱴᱷᱟ ᱨᱮ ᱦᱩᱭ ᱞᱮᱱᱟ, ᱱᱚᱣᱟ ᱜᱮ ᱛᱷᱚᱲᱟ ᱵᱟᱲᱟᱭ ᱦᱚᱪᱚ ᱵᱚᱱ ᱢᱮ᱾ ᱟᱵᱚ ᱤᱛᱤᱦᱟᱥ ᱨᱮ ᱡᱟᱦᱟᱸ ᱜᱮᱵᱚᱱ ᱯᱟᱲᱦᱟᱣ ᱠᱟᱜ, ᱥᱮ ᱜᱩᱜᱚᱞ ᱠᱚᱨᱮ ᱥᱟᱨᱪ ᱠᱟᱛᱮ ᱡᱟᱦᱟᱸ ᱵᱚᱱ ᱧᱟᱢ ᱠᱟᱜ, ᱡᱟᱦᱟᱸ ᱤᱛᱤᱦᱟᱥ ᱨᱮ ᱚᱞ ᱦᱮᱱᱟᱜᱼᱟ, ᱡᱟᱦᱟᱸ ᱫᱚᱨᱠᱟᱨ ᱛᱟᱦᱮᱸ ᱠᱟᱱᱟ ᱤᱛᱤᱦᱟᱥ ᱵᱤᱫ, ᱚᱱᱟ ᱫᱚ ᱵᱟᱝ ᱠᱚ ᱚᱞ ᱠᱟᱫᱟ᱾ ᱡᱚᱠᱷᱚᱱ ᱱᱤᱭᱟᱹ ᱵᱟᱵᱟ ᱛᱤᱞᱠᱟᱹ ᱢᱩᱨᱢᱩ ᱡᱟᱦᱟᱸ ᱟᱱᱫᱳᱞᱚᱱ ᱥᱮ ᱥᱚᱝᱜᱨᱟᱢᱮ ᱥᱩᱨᱩ ᱞᱮᱫᱟᱭ, ᱚᱱᱟ ᱥᱚᱢᱚᱭ ᱨᱮ ᱚᱞ ᱞᱮᱠᱟᱱ ᱫᱚ ᱠᱚ ᱛᱟᱦᱮᱸ ᱠᱟᱱᱟ ᱤᱝᱨᱮᱡᱽ, ᱥᱟᱶᱛᱮ ᱠᱚ ᱛᱟᱦᱮᱸ ᱠᱟᱱᱟ ᱡᱚᱢᱤᱫᱟᱨ ᱡᱳᱛᱫᱟᱨ, ᱟᱨ ᱟᱨᱡᱚ ᱥᱚᱢᱟᱡᱽ ᱨᱮ ᱡᱟᱦᱟᱸᱭ ᱟᱵᱚ ᱵᱚᱱ ᱢᱮᱛᱟ ᱠᱚ ᱠᱟᱱ ᱯᱨᱚᱛᱷᱚᱢ ᱥᱟᱹᱨᱤ ᱨᱮᱱ ᱵᱨᱟᱦᱢᱚᱱ, ᱱᱩᱠᱩ ᱠᱚᱜᱮ ᱤᱛᱤᱦᱟᱥ ᱫᱚᱠᱚ ᱚᱞ ᱟᱠᱟᱫᱟ᱾ ᱡᱟᱦᱟᱸ ᱠᱟᱨᱚᱱ ᱛᱮ ᱵᱟᱵᱟ ᱛᱤᱞᱠᱟᱹ ᱢᱩᱨᱢᱩ ᱱᱤᱭᱮ ᱟᱵᱚ ᱫᱚ ᱠᱷᱩᱵ ᱢᱤᱫᱴᱮᱡ ᱵᱟᱝ ᱵᱚᱱ ᱵᱟᱲᱟᱭ ᱧᱟᱢ ᱠᱟᱫᱟ᱾ ᱠᱷᱟᱹᱞᱤ ᱱᱤᱭᱟᱹ ᱜᱮᱵᱚᱱ ᱵᱟᱲᱟᱭᱟ ᱡᱮ ᱵᱟᱵᱟ ᱛᱤᱞᱠᱟᱹ ᱢᱩᱨᱢᱩ ᱟᱭᱟᱜ ᱧᱩᱛᱩᱢ, ᱟᱡᱨᱮᱱ ᱜᱚᱜᱚ ᱦᱚᱲᱟᱜ ᱧᱩᱛᱩᱢ ᱵᱟᱝ ᱵᱚᱱ ᱵᱟᱲᱟᱭᱟ, ᱛᱤᱱᱟᱹᱜ ᱜᱤᱫᱽᱨᱟᱹ ᱠᱚ ᱛᱟᱦᱮᱸ ᱠᱟᱱ ᱛᱟᱭᱟ ᱚᱱᱟ ᱵᱟᱝ ᱵᱚᱱ ᱵᱟᱲᱟᱭᱟ, ᱚᱠᱟ ᱚᱠᱟ ᱞᱟᱹᱲᱦᱟᱹᱭ ᱨᱮ ᱛᱟᱦᱮᱸ ᱠᱟᱱᱟ ᱥᱮ ᱪᱮᱫ ᱠᱚ ᱟᱨᱚ ᱧᱩᱛᱩᱢ ᱦᱮᱱᱟᱜ ᱛᱟᱭᱟ, ᱱᱤᱭᱟᱹ ᱠᱚ ᱥᱚᱢᱵᱚᱱᱫᱷᱮ ᱛᱮᱦᱮᱧ ᱮᱠᱫᱚᱢ ᱢᱚᱸᱡᱽ ᱠᱚᱛᱮ ᱡᱟᱦᱟᱸ ᱛᱤᱱᱟᱹᱜ ᱤᱧ ᱵᱟᱲᱟᱭᱟ ᱚᱱᱟ ᱵᱟᱲᱟᱭ ᱦᱚᱪᱚ ᱵᱚᱱᱟᱹᱧ ᱥᱟᱱᱟᱢ ᱠᱚᱜᱮ᱾ ᱯᱨᱚᱛᱷᱚᱢ ᱨᱮᱜᱮ ᱪᱟᱞᱟᱜ ᱟᱵᱚᱱ ᱛᱤᱞᱚᱠᱯᱩᱨ ᱟᱛᱳ, ᱡᱟᱦᱟᱸᱨᱮ ᱵᱟᱵᱟ ᱛᱤᱞᱠᱟᱹ ᱢᱩᱨᱢᱩ 11 ᱯᱷᱮᱵᱽᱨᱩᱣᱟᱨᱤ 1950 ᱥᱟᱞ ᱨᱮ ᱡᱟᱱᱟᱢ ᱦᱩᱭ ᱞᱮᱱ ᱛᱟᱭᱟ, ᱡᱟᱱᱟᱢ ᱞᱮᱱᱟᱭ᱾ ᱡᱟᱦᱟᱸ ᱵᱚᱪᱷᱚᱨᱮ ᱡᱟᱱᱟᱢᱮᱱ, ᱚᱱᱟ ᱢᱤᱫ ᱵᱚᱪᱷᱚᱨ ᱯᱚᱨ ᱜᱮ ᱛᱚ ᱛᱤᱞᱠᱟᱹ ᱢᱩᱨᱢᱩ ᱟᱡ ᱦᱟᱲᱟᱢᱵᱟ ᱚᱱᱟ ᱴᱚᱞᱟ ᱨᱮᱱ ᱡᱮ ᱢᱟᱹᱡᱷᱤ ᱛᱟᱦᱮᱸ ᱠᱟᱱᱟ, ᱚᱱᱟ ᱢᱟᱹᱡᱷᱤ ᱨᱮᱱᱟᱜ ᱵᱟᱨ ᱦᱮᱡ ᱮᱱᱟ ᱛᱤᱞᱠᱟᱹ ᱢᱩᱨᱢᱩ ᱟᱡ ᱵᱟᱵᱟ ᱥᱩᱱᱫᱚᱨᱟ ᱢᱩᱨᱢᱩ ᱴᱷᱮᱱ᱾ ᱛᱤᱞᱠᱟᱹ ᱢᱩᱨᱢᱩ ᱨᱮᱱ ᱟᱡ ᱜᱚᱜᱚᱭ ᱛᱟᱦᱮᱸ ᱠᱟᱱᱟ ᱥᱩᱢᱤ ᱢᱩᱨᱢᱩ᱾ ᱛᱚ ᱱᱤᱭᱟᱹ ᱡᱟᱦᱟᱸ ᱥᱚᱢᱟᱡᱽ ᱵᱮᱵᱚᱥᱛᱷᱟ, ᱱᱤᱭᱟᱹ ᱠᱚ ᱛᱤᱞᱠᱟᱹ ᱢᱩᱨᱢᱩ ᱠᱤᱱᱛᱩ ᱠᱟᱹᱴᱤᱡ ᱠᱷᱚᱱ ᱜᱮ ᱧᱮᱞ ᱟᱹᱜᱩᱭᱮᱫ ᱛᱟᱦᱮᱱᱟ ᱡᱮ ᱪᱮᱫ ᱦᱩᱭᱩᱜ ᱠᱟᱱᱟ᱾ ᱫᱤᱥᱚᱢ ᱥᱮᱸᱫᱽᱨᱟ ᱨᱮᱱᱟᱜ ᱯᱨᱚᱛᱷᱚᱢ ᱫᱟᱣ ᱮ ᱧᱟᱢ ᱠᱮᱫᱟᱭ ᱡᱚᱠᱷᱚᱱ 14 ᱵᱚᱪᱷᱚᱨ ᱵᱚᱭᱮᱥ ᱦᱩᱭᱮᱱ ᱛᱟᱭᱟ᱾ 13 ᱵᱚᱪᱷᱚᱨ ᱵᱚᱭᱮᱥ ᱨᱮ ᱢᱤᱫᱴᱮᱱ ᱵᱤᱥ ᱯᱩᱨᱤ ᱛᱩᱧ ᱜᱚᱡ ᱞᱮᱫᱮᱭᱟ᱾ ᱫᱤᱥᱚᱢ ᱥᱮᱸᱫᱽᱨᱟ ᱨᱮ ᱫᱟᱣ ᱮ ᱧᱟᱢ ᱠᱮᱫᱟᱭ᱾ ᱫᱤᱥᱚᱢ ᱥᱮᱸᱫᱽᱨᱟ 14 ᱵᱚᱪᱷᱚᱨ ᱵᱚᱭᱮᱥ ᱨᱮ ᱡᱚᱠᱷᱚᱱᱮ ᱪᱟᱞᱟᱣ ᱠᱟᱱᱟᱭ, ᱯᱮ ᱫᱤᱱ ᱨᱮᱱᱟᱜ ᱫᱤᱥᱚᱢ ᱥᱮᱸᱫᱽᱨᱟ ᱦᱩᱭᱩᱜ ᱠᱟᱱ ᱛᱟᱦᱮᱱᱟ᱾ ᱚᱱᱟ ᱫᱤᱥᱚᱢ ᱥᱮᱸᱫᱽᱨᱟ ᱨᱮ ᱴᱟᱺᱰᱤ ᱨᱮ, ᱵᱤᱨ ᱨᱮ ᱜᱤᱛᱤᱡ ᱦᱩᱭᱩᱜ ᱠᱟᱱ ᱛᱟᱦᱮᱱᱟ ᱯᱮ ᱫᱤᱱ᱾ ᱡᱚᱢ ᱧᱩ ᱥᱟᱱᱟᱢ ᱜᱮ ᱚᱸᱰᱮ ᱦᱩᱭᱩᱜ ᱠᱟᱱ ᱛᱟᱦᱮᱱᱟ᱾ ᱯᱮ ᱫᱤᱱ ᱦᱩᱭ ᱯᱚᱨ ᱚᱸᱰᱮ ᱜᱚᱴᱟ ᱫᱤᱥᱚᱢ ᱨᱮᱱ ᱡᱟᱦᱟᱸ ᱛᱤᱱᱟᱹᱜ ᱢᱟᱹᱡᱷᱤ ᱯᱟᱨᱜᱟᱱᱟ, ᱟᱵᱚ ᱥᱟᱱᱛᱟᱞ ᱥᱚᱢᱟᱡᱽ ᱨᱮ ᱥᱮ ᱥᱟᱱᱛᱟᱞ ᱴᱚᱞᱟ ᱠᱚᱨᱮ ᱡᱟᱦᱟᱸ ᱚᱥᱩᱵᱤᱫᱷᱟ ᱠᱚ ᱛᱟᱦᱮᱸ ᱠᱟᱱᱟ, ᱚᱱᱟ ᱠᱚ ᱱᱤᱭᱮ ᱜᱟᱞᱢᱟᱨᱟᱣ ᱦᱩᱭᱩᱜ ᱠᱟᱱ ᱛᱟᱦᱮᱱᱟ᱾ ᱜᱟᱞᱢᱟᱨᱟᱣ ᱦᱩᱭ ᱯᱚᱨ ᱢᱟᱹᱡᱷᱤ ᱯᱟᱨᱜᱟᱱᱟ ᱡᱟᱦᱟᱸᱭ ᱠᱚ ᱛᱟᱦᱮᱱ ᱠᱟᱱ ᱛᱟᱦᱮᱱᱟ, ᱫᱤᱥᱚᱢ ᱢᱟᱹᱡᱷᱤ, ᱩᱱᱠᱩ ᱚᱱᱟ ᱨᱮᱱᱟᱜ ᱵᱤᱪᱟᱹᱨ ᱥᱮ ᱦᱚᱨ ᱰᱟᱦᱟᱨ ᱠᱚ ᱯᱟᱸᱡᱟ ᱩᱰᱩᱠᱮᱫ ᱛᱟᱦᱮᱱᱟ᱾ ᱛᱚ ᱚᱱᱟ ᱫᱤᱥᱚᱢ ᱥᱮᱸᱫᱽᱨᱟ ᱪᱟᱞᱟᱣ ᱪᱟᱞᱟᱣ ᱛᱮᱜᱮ ᱡᱚᱠᱷᱚᱱ 19 ᱵᱚᱪᱷᱚᱨ ᱵᱚᱭᱮᱥ ᱦᱩᱭᱮᱱ ᱛᱟᱭ, 19 ᱵᱚᱪᱷᱚᱨ ᱵᱚᱭᱮᱥ ᱥᱚᱢᱚᱭ ᱢᱳᱦᱚᱱ ᱦᱮᱢᱵᱨᱚᱢ ᱧᱩᱛᱩᱢ ᱛᱮ ᱢᱤᱫ ᱦᱚᱲ ᱛᱤᱞᱠᱟᱹ ᱢᱩᱨᱢᱩᱭ ᱧᱮᱞ ᱠᱮᱫᱮᱭᱟ᱾ ᱧᱮᱞ ᱠᱮᱫᱮᱭᱟ, ᱦᱚᱲᱢᱚ ᱨᱮᱱᱟᱜ ᱜᱚᱴᱷᱚᱱ ᱠᱷᱩᱵ ᱵᱷᱟᱞᱤ ᱛᱟᱭ᱾ ᱛᱚ ᱚᱱᱟ ᱵᱚᱪᱷᱚᱨ ᱨᱮᱜᱮ ᱫᱤᱥᱚᱢ ᱥᱮᱸᱫᱽᱨᱟ ᱥᱚᱢᱚᱭ ᱵᱟᱵᱟ ᱛᱤᱞᱠᱟᱹ ᱢᱩᱨᱢᱩ ᱢᱤᱫᱴᱮᱡ ᱠᱩᱠᱢᱩᱭ ᱧᱮᱞ ᱠᱮᱫᱟ᱾ ᱚᱱᱟ ᱠᱩᱠᱢᱩ ᱫᱚ ᱦᱩᱭᱩᱜ ᱠᱟᱱᱟ ᱡᱮ ᱢᱤᱫᱴᱮᱡ ᱯᱩᱸᱰ ᱜᱮᱰᱮ ᱩᱰᱟᱹᱣ ᱦᱮᱡ ᱠᱟᱛᱮ ᱟᱭᱟᱜ ᱠᱚᱲᱟᱢ ᱨᱮ ᱟᱵ ᱮᱱᱟ᱾ ᱟᱵ ᱮᱱ ᱠᱷᱟᱡ ᱪᱮᱪᱟᱣ ᱵᱮᱨᱮᱫ ᱮᱱᱟᱭ᱾ ᱪᱮᱪᱟᱣ ᱵᱮᱨᱮᱫ ᱮᱱ ᱠᱷᱟᱡ ᱡᱟᱦᱟᱸ ᱛᱤᱱᱟᱹᱜ ᱟᱵᱚ ᱥᱟᱱᱛᱟᱲ ᱦᱚᱯᱚᱱ ᱠᱚᱠᱚ ᱛᱟᱦᱮᱸ ᱠᱟᱱᱟ, ᱥᱟᱱᱟᱢ ᱠᱚ ᱫᱟᱹᱲ ᱥᱩᱨ ᱮᱱᱟ᱾ ᱢᱚᱱᱮ ᱠᱮᱫᱟ ᱠᱚ ᱦᱚᱭᱛᱳ ᱡᱟᱦᱟᱸᱭ ᱮᱴᱟᱜ ᱡᱟᱱᱣᱟᱨ ᱦᱮᱡ ᱠᱟᱛᱮ, ᱮᱴᱟᱜ ᱡᱚᱱᱛᱩ ᱦᱮᱡ ᱠᱟᱛᱮ ᱡᱟᱦᱟᱸᱭ ᱠᱚᱭ ᱜᱮᱨ ᱮᱢᱟᱱ ᱠᱟᱜ ᱠᱚᱣᱟ, ᱥᱮ ᱧᱤᱨ ᱵᱚᱞᱚ ᱠᱟᱱᱟ ᱱᱚᱰᱮ᱾ ᱥᱟᱱᱟᱢ ᱦᱚᱲ ᱫᱟᱹᱲ ᱡᱟᱣᱨᱟ ᱯᱚᱨ ᱠᱩᱞᱤ ᱠᱮᱫᱮᱭᱟ ᱠᱚ, "ᱪᱤᱠᱟᱭᱱᱟ, ᱪᱤᱠᱟᱭᱱᱟ?" ᱢᱮᱱᱫᱟᱭ, "ᱢᱤᱫᱴᱮᱡ ᱯᱩᱸᱰ ᱜᱮᱰᱮ ᱩᱰᱟᱹᱣ ᱦᱮᱡ ᱠᱟᱛᱮ ᱤᱧᱟᱹᱜ ᱠᱚᱲᱟᱢ ᱨᱮ ᱫᱩᱲᱩᱵ ᱮᱱᱟ, ᱠᱩᱠᱢᱩ ᱨᱮᱧ ᱧᱮᱞ ᱠᱮᱫᱟ, ᱤᱱᱟᱹᱛᱮᱧ ᱪᱮᱪᱟᱣ ᱵᱮᱨᱮᱫ ᱮᱱᱟ᱾" ᱛᱚ ᱢᱳᱦᱚᱱ ᱦᱮᱢᱵᱨᱚᱢ ᱢᱤᱫᱴᱮᱡ ᱯᱟᱨᱜᱟᱱᱟᱭ ᱛᱟᱦᱮᱸ ᱠᱟᱱᱟ᱾ ᱛᱤᱞᱠᱟᱹ ᱢᱩᱨᱢᱩ ᱨᱮᱱ ᱟᱡ ᱵᱟᱵᱟ ᱥᱩᱱᱫᱚᱨᱟᱢ ᱢᱩᱨᱢᱩ ᱢᱮᱛᱟᱫᱮᱭᱟᱭ, "ᱢᱟᱹᱡᱷᱤ, ᱪᱮᱫ ᱮᱢ ᱵᱩᱡᱽ ᱠᱮᱫᱟ ᱱᱤᱭᱟᱹ ᱠᱩᱠᱢᱩ ᱛᱮ? ᱟᱢ ᱦᱚᱸᱛᱚᱢ ᱢᱟᱹᱡᱷᱤ ᱠᱟᱱᱟ, ᱪᱮᱫ ᱮᱢ ᱵᱩᱡᱽ ᱠᱮᱫᱟ?" ᱛᱚ ᱩᱱ ᱥᱚᱢᱚᱭ ᱨᱮᱜᱮ ᱢᱳᱦᱚᱱ ᱦᱮᱢᱵᱨᱚᱢ ᱢᱤᱫᱴᱮᱡ ᱠᱟᱛᱷᱟᱭ ᱢᱮᱱ ᱞᱮᱫᱟ ᱡᱮ ᱱᱤᱭᱟᱹ ᱞᱟᱦᱟᱨᱮ ᱟᱵᱚ ᱪᱚᱢᱯᱟᱜᱟᱲ ᱨᱮᱵᱚᱱ ᱛᱟᱦᱮᱸ ᱠᱟᱱᱟ, ᱮᱵᱟᱨᱮ ᱱᱚᱰᱮ ᱠᱷᱚᱱ ᱦᱚᱸ ᱫᱟᱹᱲ ᱨᱮᱱᱟᱜ ᱥᱚᱢᱚᱭ ᱦᱤᱡᱩᱜ ᱠᱟᱱ ᱛᱟᱵᱚᱱᱟ᱾ ᱥᱮ ᱢᱤᱫᱴᱮᱡ ᱮᱢᱚᱱ ᱵᱤᱯᱚᱫ ᱦᱤᱡᱩᱜ ᱠᱟᱱᱟ ᱡᱟᱦᱟᱸ ᱟᱵᱚ ᱵᱟᱝᱵᱚᱱ ᱧᱮᱞ ᱧᱟᱢ ᱮᱫᱟ᱾ ᱵᱟᱵᱟ ᱛᱤᱞᱠᱟᱹ ᱢᱩᱨᱢᱩ ᱠᱩᱠᱢᱩ ᱢᱟᱫᱽᱫᱷᱚᱢ ᱛᱮ ᱩᱫᱩᱜ ᱤᱫᱤᱭᱟᱭ ᱯᱨᱚᱛᱷᱚᱢ ᱟᱭᱳ᱾ ᱛᱚ ᱚᱱᱟ ᱯᱚᱨ ᱢᱳᱦᱚᱱ ᱦᱮᱢᱵᱨᱚᱢ ᱨᱮᱱ ᱢᱤᱫᱴᱮᱱ ᱠᱩᱲᱤ ᱛᱟᱦᱮᱸ ᱠᱟᱱᱟ, ᱧᱩᱛᱩᱢ ᱛᱟᱦᱮᱸ ᱠᱟᱱ ᱛᱟᱭᱟ ᱨᱩᱯᱟ᱾ 1759 ᱥᱟᱞ ᱨᱮ ᱡᱚᱠᱷᱚᱱ 19 ᱵᱚᱪᱷᱚᱨ ᱵᱚᱭᱮᱥ ᱦᱩᱭᱩᱜ ᱠᱟᱱ ᱛᱟᱭᱟ ᱵᱟᱵᱟ ᱛᱤᱞᱠᱟᱹ ᱢᱩᱨᱢᱩᱣᱟᱜ, ᱚᱱᱟ ᱵᱚᱪᱷᱚᱨ ᱵᱟᱯᱞᱟ ᱦᱩᱭᱮᱱ ᱛᱟᱹᱠᱤᱱᱟ ᱢᱳᱦᱚᱱ ᱦᱮᱢᱵᱨᱚᱢ ᱨᱮᱱ ᱠᱩᱲᱤ ᱨᱩᱯᱟ ᱥᱚᱸᱜᱮ ᱵᱟᱵᱟ ᱛᱤᱞᱠᱟᱹ ᱢᱩᱨᱢᱩ᱾ ᱴᱷᱤᱠ ᱚᱱᱟ ᱵᱚᱪᱷᱚᱨ ᱜᱮ ᱟᱵᱚ ᱥᱟᱱᱟᱢ ᱠᱚᱜᱮ ᱡᱟᱦᱟᱸᱭ ᱠᱚ ᱤᱛᱤᱦᱟᱥ ᱵᱚᱱ ᱯᱟᱲᱦᱟᱣ ᱠᱟᱫᱟ, ᱵᱟᱲᱟᱭᱟᱵᱚᱱ 76 ᱨᱮ ᱢᱚᱱᱚᱱᱛᱚᱨ ᱢᱤᱫᱴᱮᱡ ᱫᱩᱨᱵᱷᱤᱠᱠᱷᱚ ᱵᱚᱱ ᱢᱮᱱ ᱥᱮ ᱨᱮᱸᱜᱮᱡ ᱡᱟᱞᱟ ᱵᱚᱱ ᱢᱮᱱ, ᱡᱟᱦᱟᱸ ᱠᱟᱨᱚᱱ ᱛᱮ ᱯᱨᱚᱪᱩᱨ ᱦᱚᱲ ᱠᱚ ᱜᱚᱡ ᱞᱮᱱᱟ᱾ ᱤᱛᱤᱦᱟᱥ ᱨᱮ ᱟᱵᱚ ᱵᱚᱱ ᱵᱟᱲᱟᱭ ᱠᱟᱫᱟ ᱡᱮ ᱚᱱᱟ ᱵᱚᱪᱷᱚᱨ ᱫᱚ ᱵᱟᱭ ᱫᱟᱜ ᱞᱮᱫᱟ ᱥᱮ ᱯᱷᱚᱥᱚᱞ ᱵᱟᱝ ᱦᱩᱭ ᱠᱟᱨᱚᱱ ᱛᱮ ᱦᱚᱲ ᱨᱮᱸᱜᱮᱡ ᱡᱟᱞᱟ ᱛᱮᱠᱚ ᱜᱚᱡ ᱠᱟᱱᱟ᱾ ᱠᱤᱱᱛᱩ ᱥᱟᱹᱨᱤ ᱠᱟᱛᱷᱟ ᱫᱚ ᱚᱱᱟ ᱫᱚ ᱵᱟᱝ ᱠᱟᱱᱟ᱾ ᱥᱟᱹᱨᱤ ᱠᱟᱛᱷᱟ ᱫᱚ ᱛᱟᱦᱮᱸ ᱠᱟᱱᱟ, ᱤᱥᱴ ᱤᱱᱰᱤᱭᱟ ᱠᱳᱢᱯᱟᱱᱤ ᱚᱱᱟ ᱞᱟᱦᱟᱨᱮ ᱵᱚᱞᱚ ᱴᱷᱤᱠ ᱠᱟᱱ ᱛᱟᱦᱮᱱᱟ᱾ ᱤᱥᱴ ᱤᱱᱰᱤᱭᱟ ᱠᱳᱢᱯᱟᱱᱤ ᱵᱟᱝᱞᱟ ᱦᱩᱭ ᱦᱚᱪᱚᱱ, ᱵᱤᱦᱟᱨ ᱦᱩᱭ ᱦᱚᱪᱚᱱ ᱥᱮ ᱩᱲᱤᱥᱥᱟ ᱨᱮᱱᱟᱜ ᱠᱤᱪᱷᱩ ᱚᱝᱥᱚ, ᱥᱟᱱᱟᱢ ᱡᱟᱦᱟᱸ ᱛᱤᱱᱟᱹᱜ ᱡᱚᱢᱤᱫᱟᱨ, ᱡᱳᱛᱫᱟᱨ ᱟᱨ ᱜᱳᱞᱫᱟᱨ ᱡᱟᱦᱟᱸᱭ ᱟᱛᱳ ᱴᱚᱞᱟ ᱠᱷᱚᱱ ᱦᱩᱲᱩ ᱠᱚ ᱤᱫᱤᱭᱮᱫ ᱛᱟᱦᱮᱱᱟ, ᱩᱱᱠᱩ ᱯᱚᱭᱥᱟ ᱠᱚ ᱮᱢᱟ ᱠᱚᱣᱟ᱾ ᱯᱚᱭᱥᱟ ᱮᱢ ᱯᱚᱨ ᱤᱝᱞᱮᱱᱰ ᱠᱷᱚᱡ ᱯᱨᱚᱪᱩᱨ ᱡᱟᱦᱟᱸ ᱥᱟᱡᱟᱣ ᱞᱟᱹᱜᱤᱫ ᱵᱚᱱ ᱢᱮᱱ, ᱜᱚᱜᱚ ᱦᱚᱲ ᱠᱚ ᱪᱩᱲᱤ, ᱢᱟᱞᱟ, ᱠᱤᱪᱨᱤᱡ, ᱥᱩᱛᱟᱹᱢ, ᱱᱤᱭᱟᱹ ᱠᱚ ᱡᱤᱱᱤᱥ ᱦᱮᱡ ᱠᱟᱱᱟ, ᱱᱟᱣᱟ ᱱᱟᱣᱟ ᱡᱤᱱᱤᱥ᱾ ᱮᱵᱟᱨᱮ ᱱᱤᱭᱟᱹ ᱠᱚ ᱦᱮᱡ ᱠᱟᱱ ᱠᱷᱟᱡ ᱜᱚᱜᱚ ᱦᱚᱲᱟᱜ ᱥᱟᱵᱷᱟᱵᱤᱠ ᱵᱮᱯᱟᱨ ᱞᱳᱵᱷ ᱠᱟᱱᱟ᱾ ᱩᱱᱠᱩ ᱜᱳᱞᱫᱟᱨ ᱠᱚ ᱪᱤᱠᱟ ᱠᱮᱫᱟ, ᱡᱟᱛᱮ ᱱᱩᱠᱩ ᱨᱮᱸᱜᱮᱡ ᱦᱚᱲ ᱥᱮ ᱱᱩᱠᱩ ᱡᱟᱦᱟᱸᱭ ᱠᱚ ᱪᱟᱥᱵᱟᱥ ᱫᱟ, ᱱᱩᱠᱩ ᱴᱷᱮᱱ ᱠᱷᱚᱱ ᱦᱩᱲᱩ ᱵᱚᱱ ᱟᱹᱜᱩ ᱫᱟᱲᱮᱜ᱾ ᱟᱨ ᱱᱤᱭᱟᱹ 76 ᱢᱚᱱᱚᱱᱛᱚᱨ ᱡᱟᱦᱟᱸ ᱵᱨᱤᱴᱤᱥ ᱥᱚᱨᱠᱟᱨᱟᱜ ᱯᱚᱨᱤᱠᱚᱞᱯᱤᱛᱚ ᱯᱞᱟᱱ ᱢᱤᱫᱴᱮᱡ ᱡᱟᱦᱟᱸ ᱛᱟᱦᱮᱸ ᱠᱟᱱ ᱛᱟᱭ, ᱚᱱᱟ ᱵᱚᱱ ᱥᱚᱯᱷᱚᱞ ᱫᱟᱲᱮ ᱛᱟᱭ᱾ ᱚᱱᱟ ᱠᱚ ᱩᱫᱩᱜ ᱠᱟᱛᱮ ᱠᱚ ᱪᱤᱠᱟ ᱠᱮᱫᱟ, ᱡᱟᱦᱟᱸᱭ ᱤᱪᱪᱷᱟᱠᱨᱤᱛᱚ ᱵᱷᱟᱵᱮ ᱪᱟᱞᱟᱣ ᱠᱟᱛᱮ ᱦᱩᱲᱩ ᱵᱚᱫᱚᱞ ᱛᱮ ᱠᱤᱪᱨᱤᱡ ᱠᱚ ᱦᱟᱛᱟᱣ ᱫᱟ, ᱦᱩᱲᱩ ᱵᱚᱫᱚᱞ ᱛᱮ ᱥᱩᱛᱟᱹᱢ ᱠᱚ ᱦᱟᱛᱟᱣ ᱫᱟ, ᱦᱩᱲᱩ ᱵᱚᱫᱚᱞ ᱛᱮ ᱪᱩᱲᱤ ᱢᱟᱞᱟ ᱠᱚ ᱦᱟᱛᱟᱣ ᱫᱟ, ᱟᱨ ᱡᱟᱦᱟᱸᱭ ᱵᱟᱝ ᱠᱚ ᱦᱟᱛᱟᱣ ᱫᱟ ᱩᱱᱠᱩ ᱫᱚ ᱡᱚᱵᱚᱨᱫᱚᱥᱛᱤ ᱪᱟᱯ ᱮᱢ ᱠᱟᱛᱮ ᱩᱱᱠᱩ ᱴᱷᱮᱱ ᱠᱷᱚᱱ ᱦᱩᱲᱩ ᱠᱚ ᱨᱟᱠᱟᱵ ᱟᱹᱜᱩᱭᱮᱫ ᱛᱟᱦᱮᱱᱟ᱾ ᱛᱚ ᱡᱚᱠᱷᱚᱱ ᱚᱱᱟ ᱦᱩᱲᱩ ᱠᱚ ᱨᱟᱠᱟᱵ ᱟᱹᱜᱩ ᱠᱮᱫᱟ, ᱛᱤᱞᱠᱟᱹ ᱢᱩᱨᱢᱩ ᱦᱚᱸ ᱢᱤᱫ ᱫᱤᱱ ᱟᱡ ᱨᱮᱱ ᱚᱲᱟᱜ ᱦᱚᱲ ᱥᱟᱶᱛᱮ ᱵᱟᱡᱟᱨ ᱮ ᱪᱟᱞᱟᱣ ᱠᱟᱱ᱾ ᱵᱟᱡᱟᱨ ᱮ ᱪᱟᱞᱟᱣ ᱠᱟᱱ ᱛᱟᱦᱮᱱ ᱠᱷᱟᱡ ᱧᱮᱞ ᱫᱟᱭ ᱪᱮᱫ ᱵᱮᱯᱟᱨ, ᱥᱟᱱᱟᱢ ᱦᱩᱲᱩ, ᱜᱟᱹᱰᱤ ᱜᱟᱹᱰᱤ ᱦᱩᱲᱩ ᱱᱚᱸᱰᱮ ᱠᱷᱚᱡ ᱵᱟᱭᱨᱮ ᱛᱮ ᱪᱟᱞᱟᱜ ᱠᱟᱱᱟ᱾ ᱛᱚ ᱟᱡ ᱨᱮᱱ ᱡᱟᱦᱟᱸᱭ ᱵᱚᱱᱫᱷᱩ ᱠᱚᱠᱚ ᱛᱟᱦᱮᱸ ᱠᱟᱱᱟ, ᱩᱱᱠᱩᱭ ᱠᱩᱞᱤ ᱠᱮᱫ ᱠᱚᱣᱟ, "ᱪᱮᱫ ᱵᱮᱯᱟᱨ?" ᱟᱫᱚ ᱠᱚ ᱢᱮᱱᱫᱟ, "ᱱᱤᱭᱟᱹ ᱠᱚᱫᱚ ᱥᱚᱵ ᱠᱳᱞᱠᱟᱛᱟ ᱛᱮ ᱪᱟᱞᱟᱜ ᱠᱟᱱᱟ᱾" ᱟᱵᱚ ᱥᱟᱱᱛᱟᱲ ᱦᱚᱯᱚᱱ ᱫᱚ ᱛᱚᱠᱷᱚᱱ ᱠᱳᱞᱠᱟᱛᱟ ᱚᱠᱟᱨᱮ ᱦᱮᱱᱟᱜᱼᱟ ᱥᱮ ᱪᱮᱫ ᱠᱟᱱᱟ, ᱚᱱᱟ ᱫᱚ ᱵᱟᱝ ᱠᱚ ᱵᱟᱲᱟᱭ ᱠᱟᱱ ᱛᱟᱦᱮᱱᱟ᱾ ᱩᱱᱠᱩ ᱠᱚ ᱵᱟᱲᱟᱭ ᱠᱟᱱ ᱛᱟᱦᱮᱱᱟ ᱵᱷᱟᱜᱚᱞᱯᱩᱨ, ᱨᱟᱡᱽᱢᱚᱦᱚᱞ, ᱪᱚᱢᱯᱟᱜᱚᱲ, ᱥᱮ ᱱᱤᱭᱟᱹ ᱠᱚ ᱵᱟᱲᱟᱭ ᱠᱟᱱ ᱛᱟᱦᱮᱱᱟ᱾ ᱛᱚ ᱩᱱᱟᱹᱜ ᱵᱟᱝ ᱤᱭᱟᱹ ᱠᱟᱛᱮ ᱪᱟᱞᱟᱣ ᱠᱟᱛᱮ ᱟᱡ ᱵᱟᱵᱟ ᱥᱩᱱᱫᱚᱨᱟᱢ ᱢᱩᱨᱢᱩᱭ ᱢᱮᱛᱟ ᱫᱮᱭᱟ ᱡᱮ, "ᱵᱟᱵᱟ, ᱱᱚᱝᱠᱟ ᱱᱚᱝᱠᱟ ᱵᱮᱯᱟᱨ᱾" ᱟᱫᱚ ᱢᱮᱱᱫᱟ, "ᱴᱷᱤᱠ ᱜᱮᱭᱟ, ᱟᱪᱪᱷᱟ, ᱟᱵᱚ ᱥᱟᱱᱛᱟᱲᱟᱜ ᱡᱟᱦᱟᱸ, ᱥᱟᱱᱛᱟᱲ ᱥᱚᱢᱟᱡᱽ ᱨᱮ ᱡᱟᱦᱟᱸ ᱟᱹᱨᱤᱪᱟᱹᱞᱤ ᱦᱮᱱᱟᱜᱼᱟ, ᱥᱮ ᱢᱟᱹᱡᱷᱤ ᱯᱟᱨᱜᱟᱱᱟ ᱠᱚ ᱡᱟᱦᱟᱸᱭ ᱦᱮᱱᱟᱜ ᱠᱚᱣᱟ, ᱫᱤᱥᱚᱢ ᱜᱤᱨᱟᱹ ᱢᱤᱫᱴᱮᱡ ᱠᱚ ᱠᱩᱞ ᱠᱮᱫᱟ ᱚᱱᱟ ᱥᱚᱢᱚᱭ ᱨᱮ᱾ ᱫᱤᱥᱚᱢ ᱜᱤᱨᱟᱹ ᱠᱩᱞ ᱯᱚᱨ ᱥᱟᱱᱟᱢ ᱟᱵᱚ ᱟᱹᱫᱤᱵᱟᱹᱥᱤ ᱡᱟᱦᱟᱸ ᱛᱤᱱᱟᱹᱜ ᱠᱚ ᱛᱟᱦᱮᱸ ᱠᱟᱱᱟ, ᱜᱟᱞᱢᱟᱨᱟᱣ ᱨᱮᱠᱚ ᱫᱩᱲᱩᱵ ᱮᱱᱟ᱾ ᱥᱚᱸᱜᱮ ᱛᱮ ᱯᱟᱹᱦᱟᱹᱲᱤᱭᱟᱹ ᱡᱟᱦᱟᱸᱭ ᱠᱚ ᱛᱟᱦᱮᱸ ᱠᱟᱱᱟ, ᱵᱟᱵᱟ ᱛᱤᱞᱠᱟᱹ ᱢᱩᱨᱢᱩ ᱨᱮᱱ ᱵᱚᱱᱫᱷᱩᱭ ᱛᱟᱦᱮᱸ ᱠᱟᱱᱟ ᱢᱤᱫᱴᱮᱡ ᱜᱟᱛᱮ ᱠᱚᱲᱟ, ᱢᱚᱱᱥᱟ, ᱩᱱᱤ ᱢᱟᱫᱽᱫᱷᱚᱢ ᱛᱮ ᱯᱟᱦᱟᱲᱤᱭᱟᱹ ᱦᱚᱸ ᱠᱷᱚᱵᱚᱨ ᱠᱚ ᱠᱩᱞᱟᱫ ᱠᱚᱣᱟ᱾ ᱠᱤᱱᱛᱩ ᱯᱟᱦᱟᱲᱤᱭᱟᱹ ᱫᱷᱟᱹᱵᱤᱡ ᱠᱷᱚᱵᱚᱨ ᱵᱟᱝ ᱪᱟᱞᱟᱣ ᱞᱮᱱᱟ᱾ ᱠᱷᱚᱵᱚᱨ ᱵᱟᱝ ᱪᱟᱞᱟᱣ ᱠᱟᱨᱚᱱ ᱛᱮ ᱩᱱᱠᱩ ᱫᱚ ᱡᱟᱦᱟᱸ ᱛᱤᱱᱟᱹᱜ ᱦᱩᱲᱩ ᱪᱟᱣᱞᱮ ᱛᱟᱦᱮᱸ ᱠᱟᱱᱟ, ᱥᱟᱱᱟᱢ ᱠᱚ ᱟᱹᱠᱷᱨᱤᱧ ᱠᱮᱫᱟ ᱴᱟᱠᱟ ᱨᱮ 4 ᱢᱚᱱ, ᱢᱟᱱᱮ 25 ᱯᱚᱭᱥᱟ ᱢᱚᱱ ᱦᱩᱲᱩ᱾ ᱟᱵᱚ ᱦᱚᱲ ᱫᱚ ᱫᱩᱲᱩᱵ ᱠᱟᱛᱮ ᱠᱚ ᱢᱮᱱ ᱠᱮᱫᱟ, ᱡᱮᱴᱩᱠᱩ ᱫᱚᱨᱠᱟᱨ ᱵᱚᱱᱟ ᱟᱵᱚ, ᱵᱩᱞᱩᱝ ᱦᱩᱭ ᱦᱚᱪᱚᱱ, ᱛᱩᱞᱟᱹᱢ ᱦᱩᱭ ᱦᱚᱪᱚᱱ, ᱥᱮ ᱥᱩᱛᱟᱹᱢ, ᱮᱴᱟᱜ ᱡᱟᱦᱟᱱᱟᱜ, ᱚᱱᱟ ᱞᱟᱹᱜᱤᱫ ᱛᱮᱜᱮ ᱠᱷᱟᱹᱞᱤ ᱦᱩᱲᱩ ᱵᱚᱱ ᱮᱢᱟ ᱠᱚᱣᱟ, ᱮᱴᱟᱜ ᱞᱟᱹᱜᱤᱫ ᱫᱚ ᱦᱩᱲᱩ ᱫᱚ ᱵᱟᱝ ᱵᱚᱱ ᱮᱢᱟ ᱠᱚᱣᱟ᱾ ᱦᱚᱲ ᱦᱩᱲᱩ ᱪᱟᱣᱞᱮ ᱟᱴᱠᱟᱣ ᱠᱟᱛᱮ ᱠᱚ ᱫᱚᱦᱚ ᱠᱮᱫᱟ᱾ ᱡᱚᱠᱷᱚᱱ ᱚᱱᱟ ᱫᱩᱨᱵᱷᱤᱠᱠᱷᱚ ᱥᱩᱨᱩᱭᱮᱱᱟ, 76 ᱨᱮ ᱢᱚᱱᱚᱱᱛᱚᱨ ᱡᱟᱦᱟᱸ ᱠᱚ ᱢᱮᱛᱟᱜ ᱠᱟᱱ, ᱦᱚᱨ ᱨᱮ ᱛᱟᱲᱟᱢ ᱛᱟᱲᱟᱢ ᱛᱮ ᱟᱭᱢᱟ ᱦᱚᱲ ᱤᱱᱟᱹ ᱡᱚᱢ ᱵᱮᱜᱚᱨ ᱛᱮ ᱜᱚᱡ ᱟᱠᱟᱱᱟ ᱠᱚ᱾ ᱯᱟᱦᱟᱲᱤᱭᱟᱹ ᱦᱚᱸ ᱮᱠᱤ ᱚᱵᱚᱥᱛᱟ, ᱩᱱᱠᱩ ᱦᱚᱸᱠᱚ ᱜᱚᱡᱚᱜ ᱠᱟᱱᱟ᱾ ᱥᱩᱱᱫᱚᱨᱟᱢ ᱢᱩᱨᱢᱩ ᱢᱤᱫ ᱫᱤᱱ ᱪᱟᱞᱟᱣ ᱮᱱᱟᱭ ᱯᱟᱦᱟᱲᱤᱭᱟᱹ ᱴᱷᱮᱱ, ᱯᱟᱦᱟᱲᱤᱭᱟᱹ ᱨᱮᱱ ᱥᱚᱨᱫᱟᱨ ᱢᱚᱱᱥᱟ ᱟᱡ ᱵᱟᱵᱟ, ᱩᱱᱤ ᱴᱷᱮᱱ ᱪᱟᱞᱟᱣ ᱮᱱᱟᱭ᱾ ᱪᱟᱞᱟᱣ ᱠᱟᱛᱮ ᱢᱮᱛᱟᱭ ᱠᱟᱱᱟ, "ᱪᱮᱫ ᱠᱷᱚᱵᱚᱨ?" ᱟᱫᱚ ᱢᱮᱱᱫᱟ, "ᱪᱮᱫ ᱠᱷᱚᱵᱚᱨ, ᱥᱟᱱᱟᱢ ᱜᱮᱛᱚ ᱯᱮ ᱵᱟᱲᱟᱭᱟ, ᱟᱫᱚ ᱟᱯᱮ ᱵᱟᱲᱟᱭ ᱠᱟᱛᱮ ᱟᱯᱮ ᱫᱚᱯᱮ ᱵᱟᱧᱪᱟᱣ ᱮᱱᱟ, ᱦᱩᱲᱩ ᱪᱟᱣᱞᱮ ᱯᱮ ᱵᱟᱧᱪᱟᱣ ᱠᱮᱫ ᱛᱟᱞᱮᱭᱟ᱾ ᱟᱨ ᱟᱞᱮ ᱫᱚ ᱵᱟᱝ ᱵᱟᱲᱟᱭ ᱠᱟᱨᱚᱱ ᱛᱮ, ᱵᱟᱝ ᱵᱩᱡᱽ ᱠᱟᱨᱚᱱ ᱛᱮ ᱛᱮᱦᱮᱧ ᱱᱚᱜᱼᱚ ᱱᱚᱝᱠᱟ ᱚᱵᱚᱥᱛᱷᱟ ᱛᱟᱞᱮ, ᱵᱟᱧᱪᱟᱜ ᱟᱞᱮ ᱥᱮ ᱵᱟᱝ᱾ ᱜᱟᱞᱢᱟᱨᱟᱣ ᱵᱟᱲᱟ ᱯᱚᱨ ᱢᱮᱱᱫᱟ, ᱡᱚᱠᱷᱚᱱ ᱩᱱᱟᱹᱜ ᱫᱤᱱ ᱢᱤᱫ ᱥᱚᱸᱜᱮ ᱛᱮᱵᱚᱱ ᱛᱟᱦᱮᱸ ᱠᱟᱱᱟ, ᱱᱤᱛᱚᱜ ᱟᱯᱮᱭᱟᱜ ᱯᱟᱥᱮ ᱨᱮ ᱟᱞᱮ ᱦᱮᱱᱟᱜ ᱞᱮᱭᱟ᱾ ᱴᱷᱤᱠ ᱜᱮᱭᱟ, ᱟᱪᱪᱷᱟ, ᱠᱤᱪᱷᱩ ᱦᱚᱲ ᱠᱩᱞ ᱠᱚᱢ, ᱤᱧ ᱠᱤᱪᱷᱩ ᱦᱩᱲᱩ ᱪᱟᱣᱞᱮ ᱨᱮᱱᱟᱜ ᱤᱧ ᱵᱮᱵᱚᱥᱛᱷᱟ ᱟᱯᱮ ᱠᱟᱱᱟ᱾ ᱦᱩᱲᱩ ᱪᱟᱣᱞᱮ ᱥᱩᱱᱫᱚᱨᱟ ᱢᱩᱨᱢᱩ ᱯᱟᱦᱟᱲᱤᱭᱟᱭ ᱠᱩᱞᱟᱫ ᱠᱚᱣᱟ᱾ 47ᱴᱤ ᱴᱚᱞᱟ ᱛᱟᱦᱮᱸ ᱠᱟᱱᱟ, 47ᱴᱤ ᱥᱚᱨᱫᱟᱨ ᱛᱟᱦᱮᱸ ᱠᱟᱱᱟ, ᱢᱟᱹᱡᱷᱤ᱾ ᱚᱱᱟ ᱠᱚ ᱠᱩᱞ ᱯᱚᱨ ᱛᱤᱱᱟᱹᱜ ᱫᱤᱱ ᱪᱟᱞᱟᱣ ᱮᱱᱟ? 47ᱴᱤ ᱴᱚᱞᱟ ᱦᱮᱱᱟᱜᱼᱟ, ᱚᱱᱟ ᱴᱚᱞᱟ ᱛᱚ ᱵᱟᱧᱪᱟᱣ ᱛᱟᱦᱮᱸ ᱦᱩᱭᱩᱜ ᱛᱟᱠᱚᱣᱟ᱾ ᱴᱷᱤᱠ ᱠᱮᱫᱟ ᱠᱚ ᱪᱮᱫ, ᱵᱟᱵᱟ ᱛᱤᱞᱠᱟᱹ ᱢᱩᱨᱢᱩ, ᱢᱚᱱᱥᱟ, ᱟᱨᱚ ᱠᱚᱲᱟ ᱠᱚ ᱢᱤᱞᱟᱹᱣ ᱠᱟᱛᱮ ᱡᱮ ᱡᱚᱢᱤᱫᱟᱨ ᱡᱳᱛᱫᱟᱨ ᱡᱟᱦᱟᱸ ᱦᱩᱲᱩ ᱠᱚ ᱤᱫᱤ ᱟᱠᱟᱫ ᱛᱟᱵᱚᱱ, ᱚᱱᱟ ᱵᱚᱱ ᱞᱩᱴᱟᱹᱣ ᱟᱹᱜᱩᱭᱟ᱾ ᱟᱨ ᱠᱤᱨᱤᱧ ᱡᱚᱠᱷᱚᱱ ᱠᱚ ᱪᱟᱞᱟᱣᱱᱟ, ᱛᱚᱠᱷᱚᱱ ᱴᱟᱠᱟ ᱨᱮ 4 ᱠᱮᱡᱤ ᱪᱟᱣᱞᱮ ᱠᱚ ᱮᱢᱟ ᱠᱚ ᱠᱟᱱ ᱛᱟᱦᱮᱱᱟ᱾ ᱡᱟᱦᱟᱸ 4 ᱢᱚᱱ ᱠᱚ ᱤᱫᱤ ᱠᱟᱫᱟ, ᱚᱱᱟ 4 ᱠᱮᱡᱤ ᱪᱟᱣᱞᱮ᱾ ᱵᱟᱧᱪᱟᱣ ᱛᱟᱦᱮᱸ ᱥᱚᱢᱵᱷᱚᱵ ᱵᱟᱝ ᱠᱟᱱᱟ᱾ ᱡᱟᱦᱟᱸ ᱴᱟᱠᱟ ᱦᱮᱱᱟᱜᱼᱟ, ᱚᱱᱟ ᱟᱵᱟᱨ ᱟᱹᱪᱩᱨ ᱠᱟᱛᱮ ᱵᱨᱤᱴᱤᱥ ᱥᱚᱨᱠᱟᱨ ᱴᱷᱮᱱ ᱜᱮ ᱪᱟᱞᱟᱜᱼᱟ᱾ 1770 ᱥᱟᱞ ᱨᱮ ᱟᱠᱨᱚᱢᱚᱱ ᱠᱮᱫᱟ ᱠᱚ᱾ ᱡᱟᱦᱟᱸ ᱛᱤᱱᱟᱹᱜ ᱦᱩᱲᱩ ᱪᱟᱣᱞᱮ ᱛᱟᱦᱮᱸ ᱠᱟᱱᱟ, ᱞᱩᱴ ᱠᱮᱫᱟ ᱠᱚ, ᱞᱩᱴ ᱠᱟᱛᱮ ᱨᱮᱸᱜᱮᱡ ᱦᱚᱲ ᱠᱚ ᱫᱟᱱ ᱟᱫ ᱠᱚᱣᱟ᱾ ᱡᱚᱠᱷᱚᱱ ᱠᱚ ᱪᱟᱞᱟᱣᱱᱟ ᱚᱱᱟ ᱞᱩᱴ ᱞᱟᱹᱜᱤᱫ ᱛᱮ, ᱛᱚ ᱪᱟᱞᱟᱣ ᱥᱚᱢᱚᱭ ᱠᱚ ᱧᱮᱞ ᱮᱫᱟ ᱦᱚᱨ ᱰᱟᱦᱟᱨ ᱨᱮ ᱛᱤᱱᱟᱹᱜ ᱦᱚᱲ ᱪᱚ ᱠᱚᱢ ᱵᱚᱭᱮᱥ, ᱵᱩᱲᱦᱤ, ᱦᱟᱲᱟᱢ ᱜᱚᱡ ᱠᱟᱛᱮ ᱠᱚ ᱧᱩᱨᱦᱩ ᱠᱟᱱᱟ᱾ ᱩᱱᱠᱩ ᱴᱟᱸᱰᱟ ᱴᱟᱸᱰᱟ ᱛᱮ ᱪᱟᱞᱟᱣ ᱠᱟᱛᱮ ᱞᱩᱴ ᱠᱚ ᱪᱟᱞᱟᱣ ᱠᱟᱱᱟ᱾ ᱞᱩᱴᱟᱹᱣ ᱠᱟᱛᱮ ᱡᱚᱠᱷᱚᱱ ᱠᱚ ᱟᱹᱜᱩ ᱠᱟᱫᱟ, ᱛᱚᱠᱷᱚᱱ ᱦᱚᱸ ᱩᱱᱠᱩ ᱴᱟᱸᱰᱟ ᱴᱟᱸᱰᱟ ᱛᱟᱦᱮᱸ ᱦᱩᱭᱩᱜ ᱠᱟᱱ ᱛᱟᱠᱚᱣᱟ᱾ ᱱᱚᱝᱠᱟ ᱢᱤᱫᱴᱮᱱ ᱢᱚᱨᱢᱟᱱᱛᱤᱠ ᱜᱷᱚᱴᱚᱱᱟ᱾ ᱵᱟᱵᱟ ᱛᱤᱞᱠᱟᱹ ᱢᱩᱨᱢᱩ ᱠᱤᱱᱛᱩ ᱵᱷᱤᱛᱨᱤ ᱠᱷᱚᱱ ᱮ ᱡᱩᱞ ᱨᱟᱠᱟᱵ ᱠᱮᱫᱮᱭᱟ᱾ ᱫᱤᱱ ᱯᱟᱨᱚᱢᱱᱟ, 71 ᱥᱟᱞ ᱨᱮ ᱠᱚᱲᱟᱭ ᱦᱩᱭᱮᱱ ᱛᱟᱭᱟ᱾ 72 ᱥᱟᱞ ᱨᱮ ᱟᱨ ᱢᱤᱫᱴᱮᱱ ᱠᱩᱲᱤ ᱦᱩᱭᱮᱱ ᱛᱟᱭᱟ᱾ ᱟᱨ ᱵᱟᱨᱭᱟ ᱠᱤᱱ ᱛᱟᱦᱮᱸ ᱠᱟᱱ ᱛᱟᱭᱟ, ᱯᱟᱥᱮ ᱚᱲᱟᱜ ᱨᱮᱱ ᱢᱚᱝᱜᱚᱞ ᱟᱨ ᱨᱟᱫᱷᱤᱠᱟ ᱨᱮᱱ ᱢᱤᱫᱴᱮᱱ ᱠᱚᱲᱟ ᱟᱨ ᱠᱩᱲᱤ᱾ ᱵᱟᱵᱟ ᱛᱤᱞᱠᱟᱹ ᱢᱩᱨᱢᱩ ᱨᱮᱱ ᱫᱚ ᱟᱭᱟᱜ ᱢᱟᱭᱟᱝ ᱨᱮᱱ ᱫᱚᱠᱤᱱ ᱛᱟᱦᱮᱸ ᱠᱟᱱᱟ ᱵᱟᱨᱭᱟ, ᱢᱤᱫᱴᱮᱱ ᱠᱚᱲᱟ ᱢᱤᱫᱴᱮᱱ ᱠᱩᱲᱤ᱾ ᱠᱚᱲᱟᱭ ᱛᱟᱦᱮᱸ ᱠᱟᱱᱟ ᱠᱤᱨᱤ, ᱟᱨ ᱯᱟᱥᱮ ᱚᱲᱟᱜ ᱨᱮᱱ ᱢᱚᱝᱜᱚᱞ᱾ ᱵᱮᱝᱜᱚᱞ ᱨᱮᱱ ᱡᱟᱦᱟᱸᱭ ᱠᱚᱲᱟᱭ ᱛᱟᱦᱮᱸ ᱠᱟᱱ, ᱩᱱᱤᱭᱟᱜ ᱫᱚ ᱧᱩᱛᱩᱢ ᱛᱟᱦᱮᱸ ᱠᱟᱱ ᱛᱟᱭᱟ ᱵᱩᱫᱷᱟ, ᱠᱩᱲᱤ ᱫᱚᱭ ᱛᱟᱦᱮᱸ ᱠᱟᱱᱟ ᱢᱚᱛᱤ᱾ ᱛᱚ ᱱᱩᱠᱩ ᱠᱚ ᱦᱩᱭᱩᱜ ᱠᱟᱱ ᱛᱟᱭᱟ ᱯᱟᱥᱮ ᱚᱲᱟᱜ ᱨᱮᱱ ᱟᱡ ᱨᱮᱱ ᱜᱤᱫᱟᱹᱨ ᱯᱤᱫᱟᱹᱨ᱾ ᱜᱷᱟᱨᱚᱸᱡᱽ ᱴᱷᱤᱠ ᱜᱮ ᱪᱟᱞᱟᱜ ᱠᱟᱱ ᱛᱟᱠᱚ ᱛᱟᱦᱮᱱᱟ᱾ ᱯᱷᱤᱞᱤᱯ ᱞᱮᱱ ᱠᱤᱱᱛᱩ ᱨᱟᱡᱽᱢᱚᱦᱚᱞ ᱨᱮ ᱛᱟᱦᱮᱸ ᱠᱟᱛᱮ ᱦᱚᱸ ᱱᱤᱭᱟᱹ ᱠᱚ ᱡᱤᱱᱤᱥ ᱪᱮᱛᱟᱱ ᱨᱮ ᱱᱚᱡᱚᱨ ᱮ ᱫᱚᱦᱚᱭᱮᱫ ᱛᱟᱦᱮᱱᱟ ᱡᱮ ᱚᱠᱟᱨᱮ ᱪᱮᱫ ᱦᱩᱭᱩᱜ ᱠᱟᱱᱟ ᱵᱟᱝ᱾ 1972 ᱥᱟᱞ ᱨᱮ ᱯᱨᱚᱛᱷᱚᱢ ᱵᱨᱤᱴᱤᱥ ᱠᱚ ᱟᱠᱨᱚᱢᱚᱱ ᱠᱮᱫᱟ ᱥᱟᱱᱛᱟᱲ ᱪᱮᱛᱟᱱ᱾ ᱟᱠᱨᱚᱢᱚᱱ ᱠᱮᱫ ᱠᱷᱟᱡ ᱠᱚ, ᱛᱩᱧ ᱜᱚᱡ ᱠᱮᱫ ᱠᱚᱣᱟ ᱠᱚ, ᱫᱟᱞ ᱜᱚᱡ ᱠᱮᱫ ᱠᱚᱣᱟ ᱠᱚ, ᱵᱨᱤᱴᱤᱥ ᱠᱚ ᱫᱟᱹᱲ ᱠᱮᱫᱟ᱾ ᱵᱟᱵᱟ ᱛᱤᱞᱠᱟᱹ ᱢᱩᱨᱢᱩᱭ ᱵᱩᱡᱽ ᱠᱮᱫᱟ ᱡᱮ ᱞᱟᱹᱲᱦᱟᱹᱭ ᱫᱚ ᱥᱩᱨᱩᱭᱮᱱᱟ, ᱱᱤᱭᱟᱹ ᱫᱚ ᱟᱨ ᱵᱟᱝ ᱪᱟᱵᱟᱜᱼᱟ᱾ ᱛᱤᱦᱤᱧ 1772 ᱥᱟᱞ, ᱛᱤᱦᱤᱧ ᱜᱟᱯᱟ ᱵᱟᱝ ᱨᱮᱦᱚᱸ ᱦᱤᱡᱩᱜ ᱜᱮᱭᱟ ᱠᱚ᱾ 1779 ᱥᱟᱞ ᱠᱞᱤᱵᱞᱮᱱᱰ ᱨᱟᱡᱽᱢᱚᱦᱚᱞ ᱠᱷᱚᱱ ᱴᱨᱟᱱᱥᱯᱷᱟᱨ ᱠᱟᱛᱮ ᱦᱮᱡ ᱮᱱᱟᱭ ᱵᱷᱟᱜᱚᱞᱯᱩᱨ ᱛᱮ᱾ ᱟᱨ ᱩᱱᱤ ᱫᱚ ᱞᱟᱦᱟ ᱠᱷᱚᱱ ᱱᱚᱡᱚᱨ ᱛᱟᱦᱮᱸ ᱠᱟᱱ ᱛᱟᱭᱟ ᱡᱮ ᱦᱩᱲᱩ ᱪᱟᱣᱞᱮ ᱛᱚᱠᱷᱚᱱ ᱥᱟᱱᱟᱢ ᱥᱚᱢᱯᱨᱚᱫᱟᱭ ᱨᱮᱱ ᱠᱚ ᱟᱹᱠᱷᱨᱤᱧ ᱠᱟᱫᱟ, ᱮᱠᱢᱟᱛᱨᱚ ᱟᱹᱫᱤᱵᱟᱹᱥᱤ ᱵᱟᱫ ᱠᱟᱛᱮ᱾ ᱟᱨ ᱱᱩᱠᱩ ᱵᱤᱫᱽᱨᱳᱦᱚ ᱦᱚᱸᱠᱚ ᱵᱤᱫᱽᱨᱳᱦᱚ ᱠᱟᱫᱟ᱾ ᱚᱛᱚᱮᱵ ᱱᱩᱠᱩ ᱞᱟᱹᱜᱤᱫ ᱫᱚ ᱡᱩᱫᱟᱹ ᱠᱤᱪᱷᱩ ᱪᱤᱱᱛᱟᱹ ᱵᱷᱟᱵᱽᱱᱟ ᱦᱩᱭᱩᱜᱼᱟ᱾ ᱦᱤᱱᱫᱤ ᱛᱮ ᱢᱤᱫᱴᱮᱡ ᱠᱟᱛᱷᱟ ᱦᱮᱱᱟᱜᱼᱟ, "कूट डालो राज करो"᱾ ᱴᱷᱤᱠ ᱚᱱᱟ ᱡᱤᱱᱤᱥ ᱜᱮ ᱵᱨᱤᱴᱤᱥ ᱥᱚᱨᱠᱟᱨᱟᱜ ᱵᱚᱦᱚᱜ ᱨᱮᱫᱚ ᱛᱟᱦᱮᱱ ᱠᱟᱱ ᱛᱟᱦᱮᱱᱟ᱾ ᱩᱱᱠᱩ ᱠᱚ ᱵᱟᱲᱟᱭᱟ, ᱱᱩᱠᱩ ᱥᱟᱛᱮ ᱫᱚ ᱦᱚᱲᱢᱚ ᱫᱟᱲᱮ ᱛᱮᱫᱚ ᱵᱟᱝ ᱵᱚᱱ ᱫᱟᱲᱮᱭᱟᱜᱼᱟ, ᱱᱩᱠᱩ ᱥᱟᱛᱮ ᱫᱚ ᱵᱩᱫᱽᱫᱷᱤ ᱫᱟᱲᱮ ᱛᱮ ᱞᱟᱹᱲᱦᱟᱹᱭ ᱦᱩᱭᱩᱜᱼᱟ᱾ 1779 ᱥᱟᱞ ᱨᱮᱜᱮ ᱛᱤᱞᱠᱟᱹ ᱢᱩᱨᱢᱩ ᱟᱡ ᱵᱟᱵᱟ ᱥᱩᱱᱫᱚᱨᱟᱢ ᱢᱩᱨᱢᱩ ᱨᱩᱣᱟᱹ ᱧᱟᱢ ᱠᱮᱫᱮᱭᱟ᱾ ᱨᱩᱣᱟᱹ ᱧᱟᱢ ᱠᱮᱫᱮ ᱠᱷᱟᱡ ᱧᱮᱞ ᱫᱟ ᱡᱮ ᱦᱚᱭᱛᱚ ᱟᱨᱤᱧ ᱵᱟᱧᱪᱟᱜ ᱪᱚ ᱵᱟᱝ ᱪᱚ᱾ ᱚᱱᱛᱮ ᱥᱩᱱᱫᱚᱨᱟᱢ ᱢᱩᱨᱢᱩᱣᱟᱜ ᱨᱩᱣᱟᱹ ᱟᱨ ᱱᱚᱱᱛᱮ ᱠᱞᱤᱵᱞᱮᱱᱰ ᱦᱮᱡ ᱠᱟᱛᱮ ᱯᱟᱦᱟᱲᱤᱭᱟ ᱟᱨ ᱟᱹᱫᱤᱵᱟᱹᱥᱤ ᱱᱩᱠᱩ ᱢᱚᱫᱽᱫᱷᱮ ᱢᱤᱫᱴᱮᱱ ᱵᱤᱵᱷᱮᱫ ᱠᱚᱨᱟᱣ ᱨᱮᱱᱟᱜ ᱪᱮᱥᱴᱟ ᱠᱮᱫᱟᱭ᱾ ᱵᱤᱵᱷᱮᱫ ᱫᱚ ᱪᱮᱫ ᱞᱮᱠᱟ? ᱡᱮ ᱦᱚᱲ ᱫᱚ ᱥᱚᱝᱠᱷᱟ ᱨᱮᱠᱚ ᱵᱮᱥᱤ ᱜᱮᱭᱟ, ᱯᱟᱦᱟᱲᱤ ᱫᱚᱠᱚ ᱠᱚᱢ ᱜᱮᱭᱟ᱾ ᱛᱟᱦᱚᱞᱮ ᱦᱚᱲ ᱠᱷᱚᱡ ᱡᱩᱫᱟᱹ ᱠᱟᱛᱮ ᱯᱟᱦᱟᱲᱤᱭᱟ, ᱞᱳ ᱵᱟ ᱴᱳᱯ, ᱱᱤᱭᱟᱹ ᱡᱤᱱᱤᱥ ᱵᱚᱱ ᱞᱟᱜᱟᱣ ᱠᱚᱣᱟ, ᱛᱟᱦᱚᱞᱮ ᱯᱟᱦᱟᱲᱤᱭᱟ ᱟᱵᱚ ᱦᱚᱭ ᱠᱚ ᱠᱟᱹᱢᱤᱭᱟ᱾ ᱯᱨᱚᱛᱷᱚᱢ ᱴᱳᱯ ᱡᱟᱦᱟᱸᱭ ᱜᱤᱰᱤ ᱠᱮᱫ, ᱚᱱᱟ ᱫᱚ ᱦᱩᱭᱱᱟ ᱠᱞᱤᱵᱞᱮᱱᱰ ᱦᱮᱡ ᱛᱚᱨᱟ ᱜᱮ ᱜᱚᱴᱟ ᱵᱷᱟᱜᱚᱞᱯᱩᱨ ᱰᱷᱟᱠ ᱰᱷᱳᱞ ᱵᱟᱡᱟᱣ ᱠᱟᱛᱮ ᱠᱚ ᱵᱟᱲᱟᱭ ᱦᱚᱪᱚ ᱠᱮᱫ ᱠᱚᱣᱟ ᱡᱮ ᱱᱟᱣᱟ ᱠᱟᱞᱮᱠᱴᱚᱨ ᱮ ᱦᱮᱡ ᱠᱟᱱᱟᱭ, ᱚᱜᱟᱥᱴᱟᱥ ᱠᱞᱤᱵᱞᱮᱱᱰ ᱵᱷᱟᱜᱚᱞᱯᱩᱨ ᱨᱮ ᱡᱚᱭᱮᱱ ᱟᱠᱟᱫᱟ᱾ ᱛᱟᱯᱚᱨᱮ ᱩᱱᱤᱭᱟᱜ ᱫᱤᱛᱤᱭᱚ ᱡᱟᱦᱟᱸ ᱯᱞᱟᱱ ᱛᱟᱦᱮᱸ ᱠᱟᱱ ᱛᱟᱭ, ᱚᱱᱟ ᱫᱚ ᱦᱩᱭᱩᱜ ᱠᱟᱱᱟ ᱯᱟᱦᱟᱲᱤᱭᱟ ᱠᱚ ᱪᱤᱠᱟᱛᱮ ᱛᱤᱨᱮ ᱟᱹᱜᱩ ᱦᱩᱭᱩᱜᱼᱟ᱾ ᱛᱚ ᱯᱟᱦᱟᱲᱤᱭᱟ ᱠᱚ ᱛᱤᱨᱮ ᱟᱹᱜᱩ ᱞᱟᱹᱜᱤᱫ ᱛᱮ ᱢᱮᱨᱚᱢᱮ ᱠᱩᱞ ᱠᱮᱫ ᱠᱚᱣᱟᱭ, ᱱᱟᱱᱦᱟ ᱪᱟᱣᱞᱮᱭ ᱠᱩᱞ ᱠᱮᱫᱟ, ᱠᱤᱪᱨᱤᱡ ᱮ ᱠᱩᱞᱟᱫ ᱠᱚᱣᱟᱭ᱾ ᱪᱟᱞᱟᱣ ᱠᱟᱛᱮ ᱯᱟᱦᱟᱲᱤᱭᱟ ᱥᱚᱨᱫᱟᱨ ᱡᱚᱠᱷᱚᱱ ᱠᱚ ᱧᱮᱞ ᱮᱫᱟ ᱱᱩᱠᱩ ᱛᱚ ᱞᱟᱹᱲᱦᱟᱹᱭ ᱛᱮ ᱵᱟᱝ ᱠᱚ ᱦᱮᱡ ᱠᱟᱱᱟ, ᱟᱵᱚᱣᱟᱜ ᱡᱚᱢ ᱞᱟᱹᱜᱤᱫ ᱥᱮ ᱟᱵᱚᱣᱟᱜ ᱨᱟᱹᱥᱠᱟᱹ ᱞᱟᱹᱜᱤᱫ ᱥᱟᱢᱟᱱ ᱠᱚ ᱟᱹᱜᱩ ᱟᱠᱟᱫ ᱵᱚᱱᱟ, ᱚᱛᱚᱭᱮᱵ ᱱᱤᱭᱟᱹ ᱠᱚᱫᱚ ᱵᱚᱱ ᱦᱟᱛᱟᱣᱟ᱾ ᱦᱟᱛᱟᱣ ᱠᱮᱫᱟ ᱠᱚ᱾ ᱛᱟᱭᱚᱢ ᱫᱟᱨᱟᱢ ᱠᱞᱤᱵᱞᱮᱱᱰ ᱮ ᱪᱟᱞᱟᱣ ᱮᱱᱟ᱾ ᱠᱞᱤᱵᱞᱮᱱᱰ ᱪᱟᱞᱟᱣ ᱠᱟᱛᱮ ᱮᱠᱷᱮᱱ ᱚᱥᱛᱨᱚ ᱛᱮᱜᱮ ᱪᱟᱞᱟᱣ ᱠᱟᱱ ᱛᱟᱦᱮᱱᱟ, ᱚᱥᱛᱨᱚ ᱪᱮᱫ ᱜᱮ ᱵᱟᱭ ᱤᱫᱤ ᱠᱟᱫᱟ, ᱠᱷᱟᱹᱞᱤ ᱵᱟᱦᱤᱱᱤ ᱠᱚ ᱪᱟᱞᱟᱣ ᱠᱟᱱ ᱛᱟᱦᱮᱸ᱾ ᱪᱟᱞᱟᱣ ᱠᱟᱛᱮ ᱯᱟᱦᱟᱲᱤᱭᱟ ᱥᱚᱨᱫᱟᱨ ᱥᱟᱛᱮ ᱧᱟᱯᱟᱢᱚᱜ ᱮ ᱪᱟᱞᱟᱣ ᱮᱱᱟ, ᱢᱮᱱᱫᱟ, "ᱤᱧ ᱫᱚ ᱟᱯᱮ ᱥᱟᱛᱮ ᱞᱟᱹᱲᱦᱟᱹᱭ ᱫᱚ ᱵᱟᱹᱧ ᱦᱮᱡ ᱠᱟᱱᱟ, ᱟᱯᱮ ᱥᱟᱛᱮ, ᱟᱯᱮ ᱪᱮᱛᱟᱱ ᱨᱮ ᱡᱟᱦᱟᱸ ᱨᱚᱰᱚᱡ ᱠᱚᱪᱞᱚᱱ ᱦᱩᱭ ᱠᱟᱱ, ᱚᱱᱟ ᱠᱚ ᱪᱤᱠᱟᱹ ᱛᱮᱵᱚᱱ ᱴᱷᱤᱠᱟ, ᱚᱱᱟ ᱞᱟᱹᱜᱤᱫ ᱤᱧ ᱦᱮᱡ ᱠᱟᱱᱟ, ᱟᱯᱮᱭᱟᱜ ᱵᱷᱟᱞᱮ ᱞᱟᱹᱜᱤᱫ ᱤᱧ ᱦᱮᱡ ᱠᱟᱱᱟ᱾" ᱨᱚᱰᱚᱡ ᱠᱚᱪᱞᱚᱱ ᱫᱚ ᱪᱮᱫ ᱞᱮᱠᱟ? ᱯᱟᱦᱟᱲᱤᱭᱟ 76 ᱢᱚᱱᱚᱱᱛᱚᱨ 1770 ᱥᱟᱞ ᱨᱮ ᱡᱟᱦᱟᱸ ᱦᱩᱲᱩ ᱪᱟᱣᱞᱮ ᱠᱚ ᱟᱹᱠᱷᱨᱤᱧ ᱠᱟᱛᱮ ᱨᱮᱸᱜᱮᱡ ᱡᱟᱞᱟ ᱠᱚ ᱜᱚᱡ ᱞᱮᱱ, ᱠᱞᱤᱵᱞᱮᱱᱰ ᱤᱥᱴ ᱤᱱᱰᱤᱭᱟ ᱠᱳᱢᱯᱟᱱᱤ ᱛᱚᱨᱚᱯ ᱠᱷᱚᱡ ᱡᱟᱦᱟᱸᱭ ᱠᱟᱛᱷᱟᱭ ᱢᱮᱱ ᱞᱮᱫ, ᱚᱱᱟ ᱫᱚ ᱦᱩᱭᱩᱜ ᱠᱟᱱᱟ ᱡᱮ ᱤᱥᱴ ᱤᱱᱰᱤᱭᱟ ᱠᱳᱢᱯᱟᱱᱤ ᱫᱚ ᱚᱱᱟ ᱠᱚ ᱡᱤᱱᱤᱥ ᱫᱚ ᱵᱟᱭ ᱠᱚᱨᱟᱣ ᱠᱟᱫᱟ᱾ ᱡᱟᱦᱟᱸ ᱦᱩᱲᱩ ᱪᱟᱣᱞᱮ ᱠᱤᱨᱤᱧ ᱟᱹᱠᱷᱨᱤᱧ ᱨᱮᱱᱟᱜ ᱡᱟᱦᱟᱸ ᱵᱮᱯᱟᱨ ᱦᱩᱭᱩᱜ ᱠᱟᱱ, ᱚᱱᱟ ᱫᱚ ᱯᱩᱨᱟᱹ ᱠᱚ ᱠᱚᱨᱟᱣ ᱠᱟᱫᱟ ᱡᱚᱢᱤᱫᱟᱨ, ᱡᱳᱛᱫᱟᱨ, ᱜᱳᱞᱫᱟᱨ, ᱞᱳᱠᱟᱞ ᱡᱟᱦᱟᱸᱭ ᱠᱟᱱᱟ ᱠᱚ, ᱟᱨ ᱫᱳᱥ ᱠᱚ ᱞᱟᱫᱮ ᱠᱟᱫᱟ ᱤᱥᱴ ᱤᱱᱰᱤᱭᱟ ᱠᱳᱢᱯᱟᱱᱤ᱾ ᱛᱚ ᱡᱚᱠᱷᱚᱱ ᱠᱚ ᱧᱮᱞᱮ ᱠᱟᱱᱟ ᱥᱩᱨ ᱠᱷᱚᱱ, ᱱᱩᱭ ᱦᱚᱲ ᱢᱟ ᱵᱮᱥ ᱮ ᱨᱚᱲᱮᱫ, ᱵᱮᱥ ᱮ ᱜᱟᱞᱢᱟᱨᱟᱜ ᱠᱟᱱᱟᱭ, ᱛᱟᱦᱚᱞᱮ ᱱᱩᱭ ᱫᱚ ᱵᱟᱹᱲᱤᱡ ᱦᱚᱲ ᱫᱚ ᱵᱟᱝ ᱠᱟᱱᱟᱭ, ᱱᱩᱭ ᱫᱚ ᱟᱵᱚᱣᱟᱜ ᱵᱷᱟᱞᱮ ᱞᱟᱹᱜᱤᱫ ᱜᱮ ᱦᱮᱡ ᱠᱟᱱᱟ᱾ ᱛᱚ ᱜᱟᱞᱢᱟᱨᱟᱣ ᱠᱚ ᱫᱩᱲᱩᱵ ᱮᱱᱟ᱾ ᱜᱟᱞᱢᱟᱨᱟᱣ ᱫᱩᱲᱩᱵ ᱯᱚᱨ ᱤᱱᱠᱟᱹ ᱡᱤᱱᱤᱥ ᱜᱮ ᱢᱮᱛᱟᱜ ᱠᱚᱣᱟ ᱩᱱᱤ, ᱡᱮ ᱟᱯᱮ ᱢᱟ ᱞᱚᱲᱟᱠᱩ ᱠᱟᱱ ᱯᱮ, ᱞᱟᱹᱲᱦᱟᱹᱭ ᱯᱮ ᱵᱟᱲᱟᱭᱟ, ᱠᱤᱱᱛᱩ ᱚᱱᱟ ᱡᱤᱱᱤᱥ ᱫᱚ ᱡᱩᱫᱤ ᱥᱤᱯᱟᱦᱤ ᱨᱮ ᱵᱟᱝ ᱯᱮ ᱛᱟᱦᱮᱱ, ᱵᱨᱤᱴᱤᱥ ᱥᱚᱨᱠᱟᱨᱟᱜ ᱯᱷੌᱡᱽ ᱨᱮ ᱡᱩᱫᱤ ᱵᱟᱝ ᱯᱮ ᱠᱟᱹᱢᱤ, ᱛᱟᱦᱚᱞᱮ ᱚᱠᱚᱭ ᱵᱟᱲᱟᱭ ᱛᱟᱯᱮᱭᱟ ᱡᱮ ᱯᱟᱦᱟᱲᱤᱭᱟᱹ ᱫᱚ ᱞᱚᱲᱟᱠᱩ ᱠᱟᱱᱟ ᱠᱚ? ᱯᱨᱚᱛᱷᱚᱢ ᱴᱚᱯᱤᱠ ᱤᱫᱤᱭᱟᱜ ᱠᱚᱣᱟ᱾ ᱛᱟᱯᱚᱨᱮ ᱯᱟᱦᱟᱲᱤᱭᱟᱹ ᱥᱚᱨᱫᱟᱨ ᱠᱚ ᱡᱟᱦᱟᱸᱭ ᱠᱟᱱᱟ ᱠᱚ, ᱢᱟᱥ ᱨᱮ 10 ᱴᱟᱠᱟ, ᱡᱟᱦᱟᱸᱭ ᱢᱟᱹᱡᱷᱤ ᱠᱟᱱᱟ ᱠᱚ, ᱪᱟᱸᱫᱳ ᱨᱮ 2 ᱴᱟᱠᱟ, ᱟᱨ ᱱᱤᱞ ᱟᱝᱨᱚᱵ ᱟᱨ ᱟᱨᱟᱜ ᱯᱟᱜᱽᱲᱤ, ᱚᱱᱟ ᱦᱩᱭᱩᱜ ᱠᱟᱱ ᱛᱟᱠᱚᱣᱟ ᱩᱱᱠᱩᱣᱟᱜ ᱯᱚᱨᱤᱪᱚᱭ, ᱡᱟᱦᱟᱸ ᱵᱨᱤᱴᱤᱥ ᱥᱚᱨᱠᱟᱨᱮ ᱮᱢᱟᱜ ᱠᱚᱣᱟ᱾ ᱯᱟᱦᱟᱲᱤᱭᱟᱹ ᱛᱮᱠᱚ ᱢᱮᱱᱫᱟ, ᱠᱷᱩᱵ ᱵᱷᱟᱞᱮ ᱡᱤᱱᱤᱥ᱾ ᱱᱤᱭᱟᱹ ᱡᱤᱱᱤᱥ ᱠᱤᱱᱛᱩ ᱥᱩᱱᱫᱚᱨᱟ ᱢᱩᱨᱢᱩ ᱢᱚᱡᱽ ᱢᱮᱫ ᱛᱮ ᱵᱟᱭ ᱧᱮᱞᱮᱫ ᱛᱟᱦᱮᱱ᱾ ᱢᱮᱱᱫᱟᱭ, ᱵᱤᱯᱚᱫ᱾ ᱯᱟᱦᱟᱲᱤᱭᱟᱹ ᱠᱚ ᱦᱚᱦᱚ ᱟᱹᱜᱩ ᱠᱮᱫᱟ᱾ ᱢᱮᱱᱫᱟ, ᱯᱟᱦᱟᱲᱤᱭᱟᱹ ᱨᱮᱠᱚ ᱵᱚᱞᱚᱭᱮᱱᱟ, ᱢᱟᱱᱮ ᱟᱵᱚ ᱥᱮᱫ ᱦᱚᱸᱠᱚ ᱵᱚᱞᱚᱜᱼᱟ᱾ ᱠᱞᱤᱵᱞᱮᱱᱰ ᱚᱸᱰᱮ ᱢᱮᱱ ᱠᱮᱫᱟ, ᱴᱷᱤᱠ ᱜᱮᱭᱟ, ᱟᱪᱪᱷᱟ, ᱟᱯᱮᱭᱟᱜ ᱡᱟᱦᱟᱸ ᱜᱮ ᱫᱚᱨᱠᱟᱨ ᱥᱮ ᱡᱟᱦᱟᱱᱟᱜ ᱜᱮ ᱟᱯᱮᱭᱟᱜ ᱩᱱᱱᱚᱛᱤ ᱞᱟᱹᱜᱤᱫ ᱫᱚᱨᱠᱟᱨ, ᱤᱧᱤᱧ ᱠᱚᱨᱟᱣᱟ᱾ ᱵᱚᱪᱷᱚᱨ ᱨᱮ ᱵᱟᱨ ᱫᱷᱟᱣ ᱟᱯᱮ ᱥᱟᱛᱮ ᱜᱟᱞᱢᱟᱨᱟᱣ ᱤᱧ ᱫᱩᱲᱩᱵᱼᱟ,